ᱵᱟᱯᱞᱟ ᱫᱚ ᱢᱤᱫᱴᱮᱡ ᱡᱤᱭᱚᱱ ᱨᱮᱱᱟᱜ ᱯᱟᱨᱴ ᱠᱟᱱ ᱜᱮᱭᱟ᱾ ᱥᱟᱱᱛᱷᱟᱞᱤ ᱯᱷᱤᱞᱢ ᱤᱱᱰᱟᱥᱴᱨᱤ ᱟᱨ ᱮᱞᱵᱟᱢ ᱤᱱᱰᱟᱥᱴᱨᱤ ᱟᱨ ᱥᱟᱛ ᱨᱮᱵᱚᱱ ᱢᱮᱱ ᱫᱟᱲᱮᱭᱟᱜᱼᱟ ᱡᱟᱛᱨᱟ ᱥᱮᱫ ᱠᱷᱚᱱ ᱡᱟᱦᱟᱸ ᱨᱚᱵᱤ ᱫᱟ ᱛᱟᱦᱮᱸ ᱞᱮᱱ ᱛᱟᱵᱚᱱᱟ ᱮᱠᱴᱟᱨ, ᱥᱟᱱᱛᱷᱟᱞᱤ ᱨᱮᱱ ᱥᱟᱱᱟᱢ ᱠᱷᱚᱱ ᱢᱟᱨᱮ ᱮᱠᱴᱟᱨ, ᱢᱟᱨᱮ ᱦᱤᱨᱳ, ᱡᱟᱦᱟᱸ ᱫᱚ ᱯᱨᱮᱢ ᱫᱟ ᱢᱮᱱᱛᱮ ᱵᱚᱱ ᱵᱟᱲᱟᱭᱟ, ᱩᱱᱤᱭᱟᱜ ᱯᱷᱟᱭᱱᱟᱞᱤ ᱦᱚᱞᱟ ᱧᱤᱫᱟᱹ ᱵᱟᱯᱞᱟ ᱦᱩᱭᱮᱱ ᱛᱟᱭᱟ᱾ ᱟᱨ ᱱᱤᱛᱚᱜ ᱫᱚᱵᱚᱱ ᱵᱟᱲᱟᱭᱟ ᱠᱤ ᱩᱱᱤ ᱥᱟᱱᱛᱷᱟᱞᱤ ᱡᱮ ᱯᱷᱤᱞᱢ ᱮᱠᱴᱟᱨ ᱠᱟᱱ ᱛᱟᱵᱚᱱᱟ, ᱡᱟᱦᱟᱸ ᱫᱚ ᱟᱵᱚ ᱫᱚ ᱯᱨᱮᱢ ᱫᱟ ᱢᱮᱱᱛᱮ ᱯᱷᱮᱢᱟᱥ ᱵᱚᱱ ᱵᱟᱲᱟᱭᱟ, ᱟᱨ ᱡᱟᱫᱟᱛᱟᱨ ᱦᱚᱲ ᱯᱨᱮᱢ ᱫᱟ ᱢᱮᱱᱛᱮ ᱠᱚ ᱵᱟᱲᱟᱭᱟ᱾ ᱛᱚ ᱩᱱᱤᱭᱟᱜ ᱵᱟᱯᱞᱟ ᱫᱚ ᱚᱠᱚᱭ ᱥᱚᱸᱜᱮ ᱦᱩᱭᱱᱟ? ᱛᱚ ᱩᱱᱤᱭᱟᱜ ᱵᱟᱯᱞᱟ ᱫᱚ ᱦᱩᱭᱱᱟ ᱰᱚᱞᱤ ᱴᱩᱰᱩ ᱥᱟᱶᱛᱮ, ᱡᱟᱦᱟᱸ ᱫᱚ ᱟᱭᱢᱟ ᱜᱟᱱ ᱠᱩᱫᱩᱢ ᱮᱯᱤᱥᱳᱰ ᱨᱮᱯᱮ ᱧᱮᱞ ᱠᱟᱫᱮᱭᱟ, ᱠᱩᱫᱩᱢ ᱟᱠᱷᱲᱟ ᱮᱯᱤᱥᱳᱰ ᱨᱮᱯᱮ ᱧᱮᱞ ᱠᱟᱫᱮᱭᱟ, ᱥᱟᱛᱷ ᱨᱮ ᱟᱭᱢᱟ ᱜᱟᱱ ᱡᱟᱛᱨᱟ ᱯᱨᱳᱜᱨᱟᱢ ᱠᱚᱨᱮ ᱯᱮ ᱧᱮᱞ ᱠᱟᱫᱮᱭᱟ, ᱥᱟᱛᱷ ᱨᱮ ᱟᱭᱢᱟ ᱜᱟᱱ ᱵᱷᱤᱰᱤᱭᱳ ᱠᱚᱨᱮ ᱯᱮ ᱧᱮᱞ ᱠᱟᱫᱮᱭᱟ᱾ ᱛᱚ ᱩᱱᱤ ᱥᱚᱸᱜᱮ ᱛᱮᱜᱮ ᱨᱚᱵᱤ ᱦᱟᱸᱥᱫᱟ ᱭᱟᱱᱤ ᱯᱨᱮᱢ ᱫᱟᱣᱟᱜ ᱵᱟᱯᱞᱟ ᱫᱚ ᱦᱚᱞᱟ ᱧᱤᱫᱟᱹ ᱦᱩᱭᱱᱟ᱾ ᱟᱨ ᱱᱚᱣᱟ ᱵᱟᱯᱞᱟ ᱫᱚ ᱦᱩᱭᱱᱟ ᱯᱨᱮᱢ ᱫᱟᱣᱟᱜ ᱡᱟᱦᱟᱸ ᱚᱲᱟᱜ ᱠᱟᱱ ᱛᱟᱭᱟ ᱢᱚᱱᱤᱯᱩᱨ, ᱡᱟᱦᱟᱸ ᱫᱚ ᱪᱚᱱᱫᱚᱱ ᱠᱤᱭᱟᱨᱤ ᱯᱨᱚᱠᱷᱚᱸᱰ ᱨᱮ ᱦᱤᱡᱩᱜ ᱠᱟᱱᱟ, ᱵᱳᱠᱟᱨᱳ ᱡᱮᱞᱟ ᱨᱮᱭᱟᱜ᱾ ᱛᱚ ᱚᱸᱰᱮ ᱟᱭᱟᱜ ᱚᱲᱟᱜ ᱨᱮᱜᱮ ᱩᱱᱤᱭᱟᱜ ᱵᱟᱯᱞᱟ ᱫᱚ ᱦᱩᱭᱮᱱ ᱛᱟᱭᱟ᱾ ᱟᱨ ᱩᱱᱤ ᱡᱟᱦᱟᱸᱭ ᱦᱤᱨᱳᱭᱤᱱ ᱠᱟᱱᱟᱭ, ᱡᱟᱦᱟᱸ ᱯᱨᱮᱢ ᱫᱟ ᱨᱮᱱ ᱵᱟᱹᱦᱩᱭ ᱵᱮᱱᱟᱣ ᱮᱱᱟ, ᱡᱟᱦᱟᱸ ᱫᱚ ᱰᱚᱞᱤ ᱴᱩᱰᱩ ᱧᱩᱛᱩᱢ ᱠᱟᱱ ᱛᱟᱭᱟ, ᱩᱱᱤ ᱫᱚ ᱠᱟᱱᱟᱭ ᱯᱩᱨᱵᱤ ᱥᱤᱝᱵᱷᱩᱢ ᱨᱮᱱ᱾ ᱛᱚ ᱛᱤᱦᱤᱧᱟᱜ ᱟᱯᱰᱮᱴ ᱚᱠᱟ ᱞᱮᱠᱟ ᱯᱮ ᱵᱩᱡᱷᱟᱹᱣ ᱠᱮᱫᱟ, ᱡᱚᱞᱫᱤ ᱠᱷᱚᱡ ᱡᱚᱞᱫᱤ ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱞᱟᱹᱭ ᱯᱮ᱾ ᱟᱨ ᱡᱚᱛᱚ ᱦᱚᱲ ᱢᱟ ᱛᱚᱵᱮ ᱠᱷᱟᱱ ᱯᱨᱮᱢ ᱫᱟ ᱟᱵᱚ ᱥᱮᱫ ᱠᱷᱚᱡ ᱠᱚᱝᱜᱨᱮᱪᱩᱞᱮᱥᱚᱱ ᱵᱚᱱ ᱢᱮᱛᱟᱭᱟ᱾